ᱫᱮᱭᱟ ᱥᱮᱫ ᱫᱚ ᱚᱴᱟᱜ ᱠᱟᱱ ᱜᱮ ᱫᱟᱬᱟ᱾ ᱥᱟᱱᱟᱢ ᱠᱚ ᱡᱚᱦᱟᱨ ᱜᱮ, ᱟᱨ ᱤᱧᱟᱹᱜ ᱵᱷᱤᱰᱤᱭᱳ ᱨᱮ ᱟᱯᱮ ᱥᱟᱱᱟᱢ ᱠᱚ ᱱᱮᱣᱛᱟ ᱯᱮᱭᱟ᱾ ᱛᱚᱵᱮ ᱛᱤᱦᱤᱧ ᱫᱚ ᱵᱩᱨᱩ ᱛᱮᱞᱮ ᱦᱮᱡ ᱠᱟᱱᱟ ᱯᱤᱠᱱᱤᱠ ᱡᱚᱢ, ᱟᱨ ᱱᱚᱜᱼᱚᱭ ᱱᱚᱸᱰᱮ ᱞᱮ ᱛᱮᱭᱟᱨ ᱵᱟᱥᱟᱝ ᱮᱫ ᱠᱟᱱᱟ᱾ ᱟᱨ ᱚᱸᱰᱮ ᱫᱚ ᱥᱩᱠᱨᱤ ᱡᱤᱞ ᱠᱩᱴᱤᱭᱮᱫᱟ, ᱮᱱᱛᱮ ᱥᱩᱠᱨᱤ ᱢᱤᱫᱴᱮᱡ ᱞᱮ ᱵᱷᱤᱸᱫᱟᱹᱲ ᱠᱟᱫᱮᱭᱟ᱾ ᱢᱤᱫ ᱫᱚᱢ, ᱢᱤᱫ ᱫᱚᱢ ᱠᱷᱟᱡ ᱫᱚ, ᱢᱤᱫ ᱫᱚᱢ, ᱢᱤᱫ ᱫᱚᱢ ᱜᱮ ᱛᱷᱚᱲᱟ ᱛᱷᱚᱲᱟ᱾ ᱱᱚᱣᱟ ᱱᱟᱠᱷᱟ ᱫᱚᱞᱤᱧ ᱢᱤᱞᱟᱹᱣ ᱠᱮᱫᱟ᱾ ᱛᱚᱵᱮ ᱦᱚᱸᱜᱼᱚᱭ ᱫᱟᱠᱟ ᱫᱚ ᱤᱥᱤᱱ ᱮᱱᱟ ᱟᱨ ᱱᱩᱠᱤᱱ ᱩᱛᱩ ᱠᱤᱱ ᱜᱷᱟᱱᱴᱟ ᱵᱟᱲᱟᱭᱮᱫᱟ᱾ ᱱᱚᱣᱟ ᱫᱚ ᱵᱷᱩᱴᱟᱱ ᱵᱩᱨᱩ ᱠᱟᱱᱟ ᱟᱨ ᱦᱟᱱᱮ ᱧᱮᱞᱚᱜ ᱠᱟᱱ ᱟᱹᱰᱤ ᱵᱤᱨ ᱜᱟᱡᱟᱲ, ᱯᱷᱟᱨᱟᱠ ᱠᱷᱚᱱ ᱢᱟ ᱟᱹᱰᱤ ᱢᱚᱡᱽ ᱧᱮᱞᱚᱜ, ᱦᱮᱡ ᱞᱮᱱᱠᱷᱟᱱ ᱢᱟ ᱟᱹᱰᱤ ᱜᱟᱡᱟᱲ ᱱᱚᱣᱟ ᱵᱩᱨᱩ ᱢᱟ᱾ ᱱᱚᱜᱼᱚᱭ ᱫᱟᱠᱟ ᱩᱛᱩ ᱤᱥᱤᱱ ᱮᱱᱟ, ᱱᱚᱜᱼᱚᱭ ᱦᱟᱹᱴᱤᱧ ᱠᱮᱫᱟᱭ᱾ ᱩᱛᱩ ᱫᱚᱞᱮ ᱦᱟᱹᱴᱤᱧᱟ, ᱡᱚᱢᱟᱞᱮ᱾ ᱱᱚᱜᱼᱚᱭ ᱫᱟᱠᱟ ᱦᱚᱸ᱾ ᱛᱚᱵᱮ ᱱᱚᱜᱼᱚᱭ ᱡᱚᱢ ᱥᱮᱫ ᱞᱮ ᱯᱚᱱᱛᱷᱟ ᱠᱮᱫᱟ ᱟᱨ ᱱᱚᱜᱼᱚᱭ ᱠᱚ ᱫᱩᱲᱩᱵ ᱠᱟᱱᱟ, ᱫᱷᱟᱢᱟᱫᱷᱩᱢ ᱠᱚ ᱡᱚᱢ ᱮᱫᱟ᱾ ᱟᱨ ᱱᱚᱜᱼᱚᱭ ᱱᱚᱛᱮ ᱨᱮᱦᱚᱸ ᱟᱫᱚᱢ ᱦᱚᱲ, ᱟᱫᱚᱢ ᱦᱚᱲ ᱯᱩᱨᱩᱵ ᱥᱮᱫ, ᱯᱚᱪᱷᱤᱢ ᱥᱮᱫ, ᱩᱛᱛᱚᱨ ᱫᱚᱠᱠᱷᱤᱱ ᱠᱚ ᱥᱟᱢᱟᱝ ᱠᱟᱫᱟ ᱟᱨ ᱱᱩᱠᱩ ᱦᱟᱹᱴᱤᱧᱮᱫ ᱛᱟᱞᱮᱭᱟᱠᱚ᱾ ᱯᱤᱠᱱᱤᱠ᱾ ᱱᱚᱜᱼᱚᱭ ᱯᱮ ᱧᱮᱞᱮᱫ ᱠᱚᱣᱟ᱾ ᱡᱚᱢ ᱛᱷᱟᱹᱨᱤ ᱫᱚᱵᱮᱱ ᱥᱮ ᱪᱮᱫ? ᱵᱟᱹᱵᱩ ᱞᱟᱦᱟ ᱥᱮᱫ ᱠᱷᱚᱱ ᱨᱟᱠᱟᱵ ᱫᱟᱭ ᱩᱱᱤ ᱫᱚ᱾ ᱦᱩᱭᱩᱜᱼᱟ᱾ ᱚᱱᱟ ᱫᱚ ᱵᱚᱞᱮ ᱤᱭᱟᱹ ᱠᱟᱱ ᱛᱟᱭᱟ᱾ ᱜᱚᱲᱚᱢᱵᱟ, ᱚᱨ ᱵᱮᱨᱮᱫ ᱢᱮ ᱦᱩᱭᱩᱜᱼᱟ ᱥᱮ ᱪᱮᱫ? ᱪᱤᱠᱟᱢ ᱛᱷᱟᱹᱞᱤᱭᱮᱱ ᱛᱟᱞᱟᱝᱟ? ᱛᱷᱟᱹᱨᱤ ᱫᱚ ᱟᱞᱚᱯᱮ ᱵᱟᱹᱜᱤᱭᱟᱜᱼᱟ ᱥᱮ᱾ ᱤᱫᱤᱭ ᱯᱮ, ᱚᱸᱰᱮ ᱜᱮ ᱵᱟᱹᱜᱤᱭᱟᱜ ᱯᱮ᱾ ᱟᱢ ᱪᱚᱢ ᱥᱮᱸᱫᱽᱨᱟ ᱞᱮᱱᱠᱷᱟᱱ᱾ ᱚᱱᱟ ᱰᱟᱦᱟᱨ ᱨᱮ ᱟᱹᱪᱩᱨ ᱯᱮ, ᱚᱱᱟ ᱰᱟᱦᱟᱨ ᱪᱮᱛᱟᱱ ᱨᱮ ᱧᱩᱨᱦᱟᱹᱭ ᱯᱮ᱾ ᱚᱱᱟ ᱠᱩᱫᱽᱨᱩᱵᱤᱞ ᱰᱟᱦᱟᱨ ᱪᱮᱛᱟᱱ, ᱚᱱᱟ ᱰᱟᱦᱟᱨ᱾ ᱱᱚᱜᱼᱚᱭ ᱵᱮᱱ ᱨᱟᱠᱟᱵᱚᱜ ᱠᱟᱱ ᱫᱚ᱾ ᱪᱮᱫ ᱞᱟᱹᱜᱤᱫ, ᱪᱮᱫ ᱞᱮᱠᱟ ᱟᱹᱭᱠᱟᱹᱜ ᱠᱟᱱᱟ ᱡᱟᱭᱜᱟ ᱠᱚ? ᱵᱮᱥ ᱜᱮ᱾ ᱵᱟᱝ, ᱜᱚᱴᱟ ᱜᱮ ᱨᱟᱠᱟᱵ ᱦᱩᱭᱩᱜᱼᱟ᱾ ᱫᱮᱭᱟ ᱥᱮᱫ ᱫᱚ ᱚᱴᱟᱜ ᱠᱟᱱ ᱜᱮ ᱫᱟᱬᱟ᱾ ᱜᱚᱴᱟ ᱫᱤᱱ ᱦᱚᱲ ᱠᱚ ᱧᱮᱞ ᱠᱚ᱾ ᱦᱮᱸ? ᱩᱱᱟᱹᱜ ᱢᱚᱴᱟ ᱠᱟᱴᱟ ᱠᱟᱴᱟ ᱚᱞ ᱦᱚᱨᱚᱜ ᱠᱟᱜ᱾ ᱥᱩᱠᱨᱤ ᱡᱤᱞ᱾ ᱦᱮᱸ᱾ ᱢᱚᱴᱟ ᱠᱩᱴᱤ᱾ ᱛᱚᱵᱮ ᱱᱚᱣᱟ ᱵᱷᱤᱰᱤᱭᱳ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱮᱠᱟᱞ ᱛᱮᱜᱮ ᱟᱞᱚᱯᱮ ᱦᱤᱲᱤᱧᱟ᱾ ᱢᱟ ᱛᱚᱵᱮ ᱡᱚᱛᱚ ᱠᱚ ᱡᱚᱦᱟᱨ᱾